ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱯᱷᱚᱠᱤᱨ ᱪᱚᱸᱫᱽᱨᱚ ᱦᱮᱢᱵᱽᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱽᱨᱚᱢ᱾ ᱠᱟᱹᱴᱤᱡ ᱠᱟᱹᱴᱤᱡ ᱵᱟᱹᱞᱤ ᱵᱟᱦᱟ ᱥᱟᱠᱟᱢ ᱫᱟᱱᱟᱝ ᱛᱟᱞᱟᱨᱮ, ᱥᱟᱠᱟᱢ ᱫᱟᱱᱟᱝ ᱛᱟᱞᱟᱨᱮ, ᱦᱤᱥᱤᱱ ᱦᱤᱥᱤᱱ ᱱᱚᱛᱮ ᱢᱟᱹᱞᱤ ᱥᱚᱫᱚᱢ ᱚᱴᱟᱝ ᱮᱱ, ᱦᱤᱥᱤᱱ ᱦᱤᱥᱤᱱ ᱱᱚᱛᱮ ᱢᱟᱹᱞᱤ ᱥᱚᱫᱚᱢ ᱚᱴᱟᱝ ᱮᱱ᱾ ᱯᱷᱚᱠᱤᱨ ᱪᱚᱱᱫᱨᱚ ᱦᱮᱢᱵᱨᱚᱢ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱟᱱᱚᱠᱤ ᱢᱟᱱᱰᱤ, ᱞᱚᱠᱠᱷᱤᱢᱩᱱᱤ ᱢᱩᱨᱢᱩ ᱟᱨ ᱥᱚᱢᱚᱞᱟ ᱦᱮᱢᱵᱨᱚᱢ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱳᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱚᱨᱡᱩᱱ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱯᱟᱱᱩᱥᱚᱠᱷᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱞᱤᱞᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱥᱟᱶᱦᱮᱫ ᱟᱠᱷᱲᱟ ᱠᱤᱸᱫᱤᱨᱤ ᱨᱮ ᱠᱟᱹᱦᱱᱤ ᱢᱟᱨᱥᱟᱞ ᱟᱦᱞᱟ᱾ ᱠᱟᱹᱦᱱᱤ ᱫᱚᱭ ᱞᱟᱹᱭᱟ ᱩᱯᱮᱱᱫᱨᱚᱱᱟᱛᱷ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ, ᱟᱨ ᱢᱤᱫ ᱜᱷᱟᱹᱲᱤᱡ ᱛᱟᱭᱱᱚᱢ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱫᱤᱞᱤᱯ ᱦᱮᱢᱵᱨᱚᱢ᱾ ᱱᱮᱯᱟᱞ ᱨᱮᱭᱟᱜ ᱯᱨᱟᱠᱨᱤᱛᱤᱠ ᱫᱩᱨᱞᱚᱭ ᱨᱮ ᱟᱴᱚᱠ ᱟᱠᱟᱱ ᱫᱤᱥᱚᱢ ᱨᱮᱱ ᱦᱚᱲ ᱥᱟᱶᱦᱟ ᱠᱚ ᱞᱟᱹᱜᱤᱫ ᱛᱮ ᱵᱷᱟᱨᱚᱛ ᱫᱚ ᱡᱳᱨᱫᱟᱨ ᱠᱩᱨᱩᱢᱩᱴᱩᱭ ᱞᱟᱜᱟᱣ ᱟᱠᱟᱱᱟ᱾ ᱱᱟᱣᱟ ᱫᱤᱞᱞᱤ ᱨᱮ ᱛᱮᱦᱮᱧ ᱠᱷᱚᱵᱚᱨᱤᱭᱟᱹ ᱠᱚᱣᱟᱜ ᱦᱮᱞᱢᱮᱞ ᱨᱮ ᱵᱤᱫᱮᱥ ᱫᱚᱯᱛᱚᱨ ᱨᱮᱱ ᱞᱟᱹᱯᱟᱹᱭᱤᱡ ᱢᱟᱱᱚᱛᱟᱱ ᱨᱚᱱᱫᱷᱤᱨ ᱡᱚᱭᱥᱣᱟᱞ ᱮ ᱢᱮᱱ ᱟᱠᱟᱫᱟ, ᱫᱩᱨᱞᱚᱭ ᱚᱠᱛᱮ ᱱᱮᱯᱟᱞ ᱨᱮᱠᱚ ᱛᱟᱦᱮᱸ ᱠᱟᱱ 299 ᱡᱚᱱᱟ ᱵᱷᱟᱨᱚᱛᱤᱭᱚ ᱱᱟᱜᱟᱨᱤᱭᱟᱹ ᱥᱟᱶᱛᱮ ᱱᱤᱛ ᱦᱚᱸ ᱡᱳᱜᱟᱡᱳᱜᱽ ᱵᱟᱝ ᱜᱟᱱ ᱟᱠᱟᱱᱟ᱾ ᱢᱟᱱᱚᱛᱟᱱ ᱡᱚᱭᱥᱣᱟᱞ ᱮ ᱢᱮᱱ ᱟᱠᱟᱫᱟ, ᱛᱟᱢᱤᱞᱱᱟᱲᱩ ᱠᱷᱚᱱ 86 ᱡᱚᱱᱟ, ᱯᱚᱪᱷᱤᱢ ᱵᱟᱝᱞᱟ ᱠᱷᱚᱱ 32 ᱡᱚᱱᱟ, ᱠᱮᱨᱟᱞᱟ ᱨᱮᱱ 33 ᱡᱚᱱᱟ ᱥᱟᱶᱛᱮ ᱡᱳᱜᱟᱡᱳᱜᱽ ᱵᱟᱝ ᱜᱟᱱ ᱟᱠᱟᱱᱟ᱾ ᱢᱟᱱᱚᱛᱟᱱ ᱡᱚᱭᱥᱣᱟᱞ ᱮ ᱢᱮᱱ ᱟᱠᱟᱫᱟ, ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱚᱞᱟᱱᱚᱜ ᱱᱮᱯᱟᱞ ᱨᱮᱱ ᱢᱟᱨᱟᱝ ᱢᱚᱱᱛᱨᱤ ᱥᱟᱶᱛᱮᱭ ᱜᱟᱞᱢᱟᱨᱟᱣ ᱟᱠᱟᱫᱟ ᱟᱨ ᱚᱸᱰᱮᱱᱟᱜ ᱡᱤᱣᱤ ᱦᱤᱨᱫᱟᱹᱱᱤ ᱜᱷᱚᱴᱚᱱᱟ ᱨᱮ ᱜᱟᱹᱦᱤᱨ ᱫᱩᱠ ᱮ ᱥᱚᱫᱚᱨ ᱟᱠᱟᱫᱟ᱾ ᱱᱮᱯᱟᱞ ᱨᱮ ᱟᱹᱰᱤ ᱜᱮ ᱟᱹᱰᱤ ᱵᱷᱚᱭᱚᱱ ᱰᱩᱵᱟᱹᱛᱮ ᱜᱩᱡᱩᱜ ᱠᱚᱣᱟᱜ ᱞᱮᱠᱷᱟ 270 ᱨᱮ ᱥᱮᱴᱮᱨ ᱟᱠᱟᱱᱟ᱾ ᱱᱤᱛ ᱦᱚᱸ 1300 ᱠᱷᱚᱱ ᱦᱚᱸ ᱵᱟᱹᱲᱛᱤ ᱦᱚᱲ ᱥᱮᱸᱫᱽᱨᱟ ᱛᱮ ᱵᱟᱠᱚ ᱧᱟᱢᱚᱜ ᱠᱟᱱᱟ᱾ ᱥᱮᱸᱫᱽᱨᱟ ᱛᱮ ᱵᱟᱠᱚ ᱧᱟᱢᱚᱜ ᱠᱟᱱᱟ ᱟᱭᱢᱟ ᱵᱤᱫᱮᱥᱤ ᱜᱮ ᱚᱱᱟᱨᱮ ᱢᱮᱱᱟᱜ ᱠᱚᱣᱟ᱾ 30 ᱠᱷᱚᱱ ᱦᱚᱸ ᱵᱟᱹᱲᱛᱤ ᱫᱤᱥᱚᱢ ᱨᱮᱱ ᱱᱟᱜᱟᱨᱤᱭᱟᱹ ᱠᱚᱣᱟᱜ ᱛᱚᱞᱟᱥ ᱵᱟᱝ ᱧᱟᱢ ᱟᱠᱟᱱ ᱛᱟᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ, ᱫᱤᱥᱚᱢ ᱨᱮ ᱢᱤᱫᱴᱮᱱ ᱱᱟᱦᱟᱜ ᱜᱚᱲᱦᱚᱱ ᱠᱷᱮᱞᱚᱸᱰ ᱯᱚᱨᱤᱠᱟᱴᱷᱟᱢ ᱥᱮ ᱥᱯᱳᱨᱴᱥ ᱤᱠᱳᱥᱤᱥᱴᱮᱢ ᱵᱮᱱᱟᱣ ᱨᱟᱠᱟᱵ ᱨᱮ ᱥᱚᱨᱠᱟᱨ ᱫᱚ ᱥᱟᱱᱟᱢ ᱥᱮᱫ ᱛᱮ ᱨᱤᱠᱤᱲ ᱢᱩᱨᱠᱷᱟᱹᱭ ᱢᱮᱱᱟᱭᱟ᱾ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ ᱠᱷᱮᱞᱳ ᱤᱱᱰᱤᱭᱟ ᱰᱟᱭᱞᱚᱜ ᱨᱮ ᱵᱷᱟᱥᱚᱱ ᱮᱢᱚᱜ ᱡᱚᱠᱷᱮᱱ ᱢᱟᱱᱚᱛᱟᱱ ᱢᱳᱫᱤᱭ ᱢᱮᱱ ᱟᱠᱟᱫᱟ ᱡᱮ ᱠᱷᱮᱞᱚᱸᱰ ᱵᱤᱥᱥᱚᱵᱤᱫᱽᱫᱟᱹᱜᱟᱲ ᱠᱷᱚᱱ ᱮᱦᱚᱵ ᱠᱟᱛᱮ ᱱᱟᱦᱟᱜ ᱡᱩᱜᱽ ᱞᱮᱠᱟᱱ ᱛᱟᱹᱞᱤᱢ ᱠᱮᱱᱫᱨᱚ ᱜᱚᱴᱟ ᱫᱤᱥᱚᱢ ᱨᱮ ᱵᱮᱱᱟᱣ ᱨᱟᱠᱟᱵ ᱦᱩᱭᱩᱜᱼᱟ᱾ ᱱᱚᱣᱟ ᱨᱮ ᱴᱮᱞᱮᱱᱴ ᱠᱚ ᱢᱤᱢᱤᱫ ᱫᱷᱟᱯ ᱨᱮ ᱡᱟᱹᱨᱩᱲᱟᱱᱟᱜ ᱜᱚᱲᱚ ᱠᱚ ᱧᱟᱢᱟ᱾ ᱢᱟᱱᱚᱛᱟᱱ ᱢᱳᱫᱤ ᱟᱨᱦᱚᱸᱭ ᱢᱮᱱ ᱠᱮᱫᱟ ᱡᱮ ᱱᱟᱦᱟᱜ ᱫᱚ ᱫᱤᱥᱚᱢ ᱨᱮᱱ ᱟᱭᱢᱟ ᱦᱚᱲ ᱜᱮ ᱠᱷᱮᱞᱚᱸᱰ ᱟᱯᱟᱥᱩᱞᱚᱜ ᱨᱮᱭᱟᱜ ᱦᱚᱨᱟ ᱞᱮᱠᱟᱛᱮ ᱠᱚ ᱵᱟᱪᱷᱟᱣ ᱡᱚᱝ ᱠᱟᱱᱟ᱾ ᱠᱷᱮᱞᱚᱸᱰ ᱫᱚ ᱮᱠᱮᱱ ᱥᱤᱨᱟᱹ ᱞᱟᱹᱜᱤᱫ ᱛᱮ ᱫᱚ ᱵᱟᱝ, ᱢᱮᱛᱟᱜ ᱢᱮ ᱢᱚᱡᱽ ᱦᱮᱯᱮᱨᱤᱭᱟᱹ ᱞᱮᱠᱟᱛᱮ ᱛᱮᱸᱜᱚ ᱠᱮᱴᱮᱡᱚᱜ ᱨᱮᱭᱟᱜ ᱥᱤᱠᱷᱱᱟᱹᱛ ᱮ ᱮᱢᱟᱵᱚᱱ ᱠᱟᱱᱟ᱾ ᱠᱟᱥᱢᱤᱨ ᱨᱮᱭᱟᱜ 10 ᱜᱚᱴᱮᱱ ᱡᱤᱞᱟ ᱨᱮᱱ ᱦᱟᱡᱟᱨ ᱦᱟᱡᱟᱨ ᱥᱤᱠᱷᱱᱟᱹᱛᱤᱭᱟᱹ, ᱠᱷᱮᱞᱚᱸᱰ ᱜᱟᱹᱠᱷᱩᱲ ᱟᱨ ᱮᱴᱟᱜ ᱠᱚ ᱛᱮᱦᱮᱧ ᱢᱟᱨᱟᱝ ᱢᱚᱱᱛᱨᱤ ᱱᱚᱨᱮᱱᱫᱨᱚ ᱢᱳᱫᱤ ᱥᱟᱶᱛᱮ ᱠᱷᱮᱞᱳ ᱤᱱᱰᱤᱭᱟ ᱰᱟᱭᱞᱚᱜ, ᱠᱷᱮᱞ ᱠᱤ ᱵᱟᱛ ᱯᱤᱮᱢ ᱠᱮ ᱥᱟᱛ ᱧᱩᱛᱩᱢᱟᱱᱟᱜ ᱵᱷᱟᱨᱪᱩᱣᱟᱞ ᱢᱚᱛ ᱮᱱᱮᱢ ᱮᱯᱮᱢᱮᱢ ᱥᱟᱯᱲᱟᱣ ᱟᱠᱷᱲᱟ ᱨᱮᱠᱚ ᱥᱮᱞᱮᱫ ᱞᱮᱱ ᱛᱟᱦᱮᱱᱟ᱾ ᱢᱩᱞ ᱟᱠᱷᱲᱟ ᱫᱚ ᱥᱟᱯᱲᱟᱣ ᱞᱮᱱ ᱛᱟᱦᱮᱱᱟ ᱥᱨᱤᱱᱚᱜᱚᱨ ᱱᱮᱥᱱᱟᱞ ᱤᱱᱥᱴᱤᱴᱤᱭᱩᱴ ᱚᱯᱷ ᱴᱮᱠᱱᱳᱞᱚᱡᱤ ᱨᱮ᱾ ᱥᱮᱞᱮᱫ ᱞᱮᱱ ᱠᱚᱫᱚ ᱟᱹᱰᱤ ᱢᱚᱱ ᱞᱟᱜᱟᱣ ᱠᱟᱛᱮ ᱢᱟᱨᱟᱝ ᱢᱚᱱᱛᱨᱤᱭᱟᱜ ᱵᱷᱟᱥᱚᱱ ᱠᱚ ᱟᱸᱡᱚᱢ ᱠᱮᱫᱟ᱾ ᱨᱟᱠᱷᱤ ᱵᱚᱱᱫᱷᱚᱱ ᱫᱚ ᱮᱠᱮᱱ ᱵᱚᱭᱦᱟ ᱵᱩᱦᱤᱱᱟᱜ ᱯᱚᱨᱚᱵᱽ ᱞᱮᱠᱟᱛᱮ ᱫᱚ ᱵᱟᱝ, ᱥᱟᱢᱟᱡᱤᱭᱟᱹ ᱵᱚᱭᱦᱟ ᱵᱚᱯᱚᱭᱦᱟ ᱫᱩᱞᱟᱹᱲ ᱟᱨ ᱡᱟᱹᱛᱤᱭᱟᱹ ᱡᱩᱢᱤᱫ ᱨᱮᱭᱟᱜ ᱥᱟᱸᱫᱮᱥ ᱯᱟᱥᱱᱟᱣ ᱞᱮᱠᱟᱛᱮ ᱥᱟᱵ ᱨᱟᱠᱟᱵ ᱞᱟᱹᱜᱤᱫ ᱛᱮ ᱜᱟᱯᱟ ᱜᱚᱴᱟ ᱯᱚᱱᱚᱛ ᱨᱮ ᱟᱠᱷᱲᱟ ᱠᱚ ᱥᱟᱯᱲᱟᱣ ᱟᱠᱟᱫᱟ᱾ ᱥᱚᱨᱠᱟᱨᱤ ᱠᱩᱨᱩᱢᱩᱴᱩ ᱛᱮ ᱱᱮᱜᱼᱮ ᱯᱟᱹᱦᱤᱞ ᱫᱷᱟᱣ ᱯᱚᱱᱚᱛ ᱨᱮ ᱢᱤᱢᱤᱫ ᱡᱤᱞᱟ ᱢᱚᱦᱚᱠᱩᱢᱟ, ᱵᱞᱚᱠ, ᱯᱩᱨᱚᱥᱚᱵᱷᱟ, ᱯᱚᱧᱪᱟᱭᱮᱛ ᱠᱷᱚᱱ ᱮᱦᱚᱵ ᱠᱟᱛᱮ ᱠᱳᱞᱠᱟᱛᱟ ᱱᱟᱜᱟᱨ ᱱᱤᱜᱚᱢ ᱨᱮᱭᱟᱜ ᱣᱟᱨᱰ ᱫᱷᱟᱯ ᱦᱟᱹᱵᱤᱡ ᱛᱮ ᱢᱟᱱᱟᱣᱚᱜᱼᱟ ᱨᱟᱠᱷᱤ ᱵᱚᱱᱫᱷᱚᱱ ᱯᱚᱨᱚᱵᱽ᱾ ᱵᱟᱸᱠᱩᱲᱟ ᱠᱷᱮᱨᱣᱟᱞ ᱢᱟᱨᱥᱟᱞ ᱜᱟᱶᱛᱟ ᱦᱚᱛᱮᱛᱮ ᱛᱮᱦᱮᱧ ᱢᱟᱭᱟᱢ ᱫᱟᱱ ᱟᱠᱷᱲᱟ ᱥᱟᱯᱲᱟᱣ ᱞᱮᱱ ᱛᱟᱦᱮᱱᱟ᱾ 31 ᱦᱚᱲᱟᱜ ᱢᱟᱭᱟᱢ ᱠᱚ ᱫᱟᱱ ᱟᱠᱟᱫᱟ᱾ ᱱᱚᱣᱟ ᱨᱮ 30 ᱡᱚᱱᱟ ᱫᱚ ᱵᱟᱵᱟ ᱦᱚᱲ ᱟᱨ 11 ᱡᱚᱱᱟ ᱫᱚ ᱜᱚᱜᱚ ᱦᱚᱲ ᱠᱚ ᱛᱟᱦᱮᱸ ᱠᱟᱱᱟ᱾ ᱯᱮᱲᱟ ᱞᱮᱠᱟᱛᱮ ᱥᱮᱴᱮᱨ ᱠᱚ ᱛᱟᱦᱮᱸ ᱠᱟᱱᱟ ᱠᱮᱵᱤᱱᱮᱴ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ, ᱵᱟᱸᱠᱩᱲᱟ ᱵᱤᱫᱷᱟᱱ ᱥᱚᱵᱷᱟ ᱨᱮᱱ ᱮᱢᱮᱞᱮ ᱢᱟᱱᱚᱛᱟᱱ ᱱᱤᱞᱟᱫᱽᱨᱤ ᱥᱮᱠᱷᱚᱨ ᱫᱟᱱᱟ, ᱰᱮᱯᱩᱴᱤ ᱥᱤᱮᱭᱤᱪᱮᱢᱳ ᱵᱟᱸᱠᱩᱲᱟ 1 ᱨᱮᱱ ᱰᱟᱠᱛᱟᱨ ᱵᱟᱨᱱᱟᱢᱟᱱ ᱴᱩᱰᱩ, ᱥᱟᱶᱛᱮ ᱥᱩᱥᱟᱹᱨᱤᱭᱟᱹ ᱰᱟᱠᱛᱟᱨ ᱥᱩᱨᱚᱡᱤᱛ ᱥᱤᱝ ᱦᱟᱸᱥᱫᱟ, ᱰᱟᱠᱛᱟᱨ ᱢᱳᱱᱟᱞᱤᱥᱟ ᱦᱟᱸᱥᱫᱟ ᱮᱢᱟᱱ ᱠᱚ᱾ ᱢᱮᱱ ᱛᱚᱨᱟ ᱜᱟᱱᱚᱜᱼᱟ, ᱠᱷᱮᱨᱣᱟᱞ ᱢᱟᱨᱥᱟᱞ ᱜᱟᱶᱛᱟ ᱨᱮᱱ ᱥᱮᱠᱨᱮᱴᱟᱨᱤ ᱢᱟᱱᱚᱛᱟᱱ ᱵᱩᱫᱽᱫᱷᱮᱥᱣᱚᱨ ᱢᱩᱨᱢᱩ ᱠᱷᱚᱵᱚᱨᱤᱭᱟᱹ ᱠᱚᱭ ᱵᱟᱰᱟᱭ ᱦᱚᱪᱚ ᱠᱮᱫ ᱠᱚᱣᱟ, ᱱᱮᱥ ᱫᱚ ᱜᱟᱶᱛᱟ ᱨᱮᱭᱟᱜ 29 ᱥᱮᱨᱢᱟ ᱯᱩᱨᱟᱹᱣ ᱟᱠᱟᱱᱟ᱾ ᱡᱟᱣ ᱥᱮᱨᱢᱟ ᱞᱮᱠᱟ ᱱᱮᱥ ᱦᱚᱸ ᱱᱤᱭᱟᱹ ᱫᱤᱱ ᱨᱮᱜᱮ ᱜᱟᱶᱛᱟ ᱨᱮᱭᱟᱜ ᱥᱟᱫᱷᱟᱨᱚᱱ ᱥᱟᱵᱷᱟ ᱟᱨ ᱞᱟᱠᱪᱟᱨ ᱟᱠᱷᱲᱟ ᱥᱟᱯᱲᱟᱣ ᱞᱮᱱ ᱛᱟᱦᱮᱱᱟ᱾ ᱵᱷᱟᱨᱚᱛ ᱫᱚ ᱥᱨᱤᱞᱚᱝᱠᱟ ᱵᱤᱨᱩᱫᱷ ᱛᱮ ᱵᱟᱨ ᱢᱮᱪ ᱨᱮᱭᱟᱜ ᱴᱮᱥᱴ ᱥᱤᱨᱤᱡᱽ 1-0 ᱛᱮᱭ ᱡᱤᱛᱠᱟᱹᱨ ᱟᱠᱟᱱᱟ᱾ ᱠᱚᱞᱚᱢᱵᱳ ᱨᱮᱭᱟᱜ ᱥᱤᱱᱦᱟᱞᱤᱥ ᱥᱯᱳᱨᱴᱥ ᱠᱞᱟᱵᱽ ᱨᱮ ᱫᱚᱥᱟᱨ ᱠᱨᱤᱠᱮᱴ ᱴᱮᱥᱴ ᱵᱮᱯᱷᱟᱱᱰᱟᱣ ᱛᱮ ᱢᱩᱪᱟᱹᱫ ᱟᱠᱟᱱᱟ᱾ ᱛᱮᱦᱮᱧ ᱢᱚᱬᱮᱭᱟᱜ ᱢᱟᱦᱟ ᱨᱮ ᱥᱨᱤᱞᱚᱝᱠᱟ ᱫᱚ ᱫᱚᱥᱟᱨ ᱤᱱᱤᱝᱥ ᱨᱮ 9 ᱩᱭᱠᱮᱴ ᱨᱮ 429 ᱠᱚ ᱨᱟᱱ ᱟᱠᱟᱫᱟ᱾ ᱢᱮᱪ ᱨᱮᱭᱟᱜ ᱠᱷᱟᱴᱚ ᱢᱟᱪᱷᱟ ᱥᱠᱳᱨ ᱫᱚ ᱱᱚᱝᱠᱟ ᱞᱮᱠᱟ ᱠᱟᱱᱟ: ᱵᱷᱟᱨᱚᱛ 9 ᱩᱭᱠᱮᱴ ᱨᱮ 503 ᱰᱤᱠᱞᱮᱭᱟᱨ, ᱥᱨᱤᱞᱚᱝᱠᱟ ᱫᱚ 290 ᱟᱨ 9 ᱩᱭᱠᱮᱴ ᱨᱮ 429 ᱠᱚ ᱨᱟᱱ ᱟᱠᱟᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱩᱦᱲᱤ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱽᱨᱤ᱾ ᱠᱤᱸᱫᱽᱨᱤ ᱨᱮ ᱟᱸᱡᱚᱢ ᱛᱟᱵᱚᱱ ᱯᱮ ᱚᱱᱚᱬᱦᱮ, ᱚᱱᱚᱬᱦᱮ ᱫᱚᱭ ᱚᱬᱦᱮᱭᱮᱫᱟ ᱥᱩᱨᱮᱱᱫᱨᱚᱱᱟᱛᱷ ᱦᱮᱢᱵᱽᱨᱚᱢ᱾ ᱤᱧᱟᱹᱜ ᱯᱩᱭᱞᱩ ᱚᱱᱚᱬᱦᱮ, ᱤᱧ ᱨᱤᱱ ᱜᱟᱛᱮ ᱠᱚ᱾ ᱮᱜᱳ ᱤᱧ ᱨᱤᱱ ᱜᱟᱛᱮ ᱠᱚ, ᱤᱧᱟᱹᱜ ᱢᱚᱱᱮ ᱥᱮᱴᱮᱨ ᱞᱮᱱᱟ ᱦᱟᱯᱲᱟᱢ ᱠᱚᱣᱟᱜ ᱵᱩᱠᱟᱹ ᱛᱚᱯᱟ ᱴᱷᱟᱶ ᱱᱟᱜᱟᱢ ᱫᱤᱥᱚᱢ ᱛᱮ, ᱡᱟᱦᱟᱸ ᱨᱮᱫᱚ ᱛᱟᱦᱮᱸ ᱠᱟᱱᱟ ᱯᱟᱹᱦᱤᱞ ᱦᱟᱱᱮ ᱥᱮᱫᱟᱭ ᱪᱟᱹᱭ ᱪᱟᱢᱯᱟ, ᱞᱤᱞᱤ ᱵᱤᱛᱤ ᱠᱷᱟᱹᱭᱨᱤ ᱵᱟᱫᱚᱞᱤ ᱠᱚᱭᱲᱟ ᱜᱟᱲ, ᱥᱮᱛᱟᱜ ᱟᱹᱭᱩᱵ ᱥᱩᱠ ᱥᱩᱞᱩᱠ ᱡᱤᱭᱚᱱ ᱵᱤᱛᱟᱹᱣ ᱛᱟᱦᱮᱸ ᱠᱟᱱᱟ ᱥᱟᱨ ᱥᱟᱹᱜᱩᱱ ᱛᱮ ᱥᱟᱨᱮᱲ, ᱨᱟᱹᱥᱠᱟᱹ ᱨᱚᱢᱚᱡᱽ ᱥᱮᱜᱮᱡ ᱥᱚᱵᱚᱡ᱾ ᱚᱱ ᱟᱱᱟᱡ ᱟᱨᱡᱟᱣ ᱟᱱᱮᱡ ᱫᱷᱟᱱᱮᱡ ᱫᱷᱚᱱ ᱫᱩᱨᱤᱵ ᱛᱮ ᱯᱮᱨᱮᱡ᱾ ᱦᱚᱨᱚᱜ ᱵᱟᱸᱫᱮ ᱡᱚᱢ ᱧᱩ ᱛᱚᱣᱟ ᱫᱟᱦᱮ ᱪᱮᱫ ᱨᱮᱱᱟᱜ ᱜᱮ ᱵᱟᱝ ᱛᱟᱦᱮᱸ ᱠᱟᱱᱟ ᱟᱱᱟᱴ᱾ ᱫᱟᱨᱮ ᱱᱟᱹᱲᱤ ᱦᱟᱹᱨᱤ ᱦᱟᱹᱨᱭᱟᱹᱲ ᱨᱤᱞᱟᱹᱢᱟᱞᱟ ᱯᱟᱱᱛᱮ ᱯᱤᱛᱟᱹᱡ ᱞᱤᱠᱷᱚᱱ ᱜᱚᱲᱦᱚᱱ ᱥᱩᱠ ᱥᱟᱶᱟᱨ ᱥᱟᱶᱟᱭ᱾ ᱥᱤᱢ ᱨᱟᱜ ᱢᱟᱨᱟᱜ ᱵᱷᱮᱠᱚᱛᱮ ᱢᱟᱹᱱᱢᱤᱭᱟᱜ ᱮᱛᱚᱦᱚᱵᱚᱜ ᱛᱟᱦᱮᱸᱫ ᱡᱤᱭᱚᱱ ᱨᱮᱱᱟᱜ ᱯᱩᱭᱞᱩ ᱠᱷᱚᱫ ᱥᱟᱵ ᱛᱟᱦᱮᱸᱫ ᱠᱚ ᱟᱹᱥᱩᱞᱚᱜ ᱟᱯᱟᱥᱩᱞᱚᱜ ᱠᱟᱹᱢᱤ ᱡᱤᱭᱚᱱ ᱡᱚᱜᱽ ᱫᱷᱚᱞᱟ᱾ ᱱᱚᱛᱮ ᱵᱟᱹᱱᱤᱡᱽ ᱵᱮᱯᱟᱨ ᱢᱟᱞ ᱦᱟᱹᱛᱤ ᱞᱚᱫᱚᱵ ᱞᱚᱫᱚᱵ ᱪᱚᱨᱚᱠ ᱪᱤᱠᱟᱹᱲ ᱥᱟᱫᱚᱢ ᱠᱟᱴᱟᱯ ᱠᱟᱴᱟᱯ᱾ ᱫᱟᱜ ᱢᱟᱸᱫᱮᱞᱟᱭ ᱫᱟᱜ ᱫᱟᱨᱦᱟ ᱞᱤᱸᱜᱤᱱ ᱡᱤᱭᱟᱹᱲ ᱡᱷᱟᱨᱱᱟ ᱞᱚᱠᱥᱟ ᱪᱤᱛᱟᱹᱨ ᱱᱤᱡᱟᱞᱟ ᱩᱯᱟᱹᱞ ᱥᱟᱹᱯᱤᱱ ᱯᱚᱨᱟᱭᱱᱤ ᱵᱟᱦᱟ ᱞᱟᱸᱫᱟ᱾ ᱱᱟᱹᱭ ᱱᱟᱞᱟ ᱜᱟᱰᱟ ᱦᱚᱸ ᱛᱟᱦᱮᱸ ᱠᱟᱱᱟ ᱟᱫᱣᱟ ᱟᱛᱮᱱ ᱟᱹᱛᱤᱧ ᱞᱮᱠᱟ ᱠᱩᱠᱢᱩ ᱟᱛᱮ ᱫᱩᱞᱟᱹᱲᱤ ᱫᱩᱞᱟᱹᱲᱚ ᱢᱚᱱᱮ ᱞᱮᱠᱟ᱾ ᱵᱷᱤᱛ ᱠᱟᱸᱛ ᱨᱮ ᱜᱟᱹᱣᱨᱟᱹ ᱜᱟᱨ ᱜᱟᱨᱜᱟᱱᱟ ᱡᱮᱨᱮᱲ ᱯᱚᱛᱟᱣ ᱨᱮ ᱩᱱᱩᱢ ᱮᱱᱮᱡ ᱥᱚᱸᱫᱷᱟᱲ ᱮᱞᱟᱝ ᱥᱟᱱᱟᱢ ᱴᱷᱟᱶ ᱨᱮᱜᱮ ᱛᱷᱟᱯᱚᱱ ᱛᱟᱦᱮᱸ ᱠᱟᱱᱟ ᱨᱤᱦᱤᱴ ᱢᱚᱱᱮ ᱥᱤᱵᱤᱞ ᱥᱤᱯᱤᱵᱤᱞ ᱞᱮᱧ ᱱᱟᱲᱜᱚᱱ ᱥᱚᱨᱚᱜᱽᱯᱩᱨᱤ ᱠᱷᱚᱱ ᱮᱢ ᱮᱯᱮᱢ ᱛᱮᱨᱫᱮᱡ᱾ ᱮᱜᱳ ᱤᱧ ᱨᱤᱱ ᱜᱟᱛᱮ ᱠᱚ, ᱯᱮ ᱴᱤᱰᱟᱹᱜ ᱥᱤᱸᱫᱩᱨ ᱴᱤᱠᱟᱹ ᱴᱤᱰᱟᱹᱜ ᱠᱟᱛᱮ ᱜᱟᱢᱟᱢ ᱦᱚᱨᱟ ᱨᱮ ᱛᱚᱞᱟᱥᱤᱭᱟᱹ ᱵᱟᱯᱩᱲᱤᱡ ᱛᱚᱞᱟᱥ ᱮᱫ ᱠᱚᱣᱟᱹᱧ ᱠᱤᱥᱠᱩ ᱨᱟᱯᱟᱡᱽ, ᱢᱟᱱᱰᱤ ᱠᱤᱥᱟᱹᱲ, ᱢᱩᱨᱢᱩ ᱴᱷᱟᱹᱠᱩᱨ, ᱥᱚᱨᱮᱱ ᱥᱤᱯᱟᱹᱦᱤ, ᱦᱮᱢᱵᱽᱨᱚᱢ ᱠᱩᱸᱣᱟᱨ, ᱟᱨᱦᱚᱸ ᱥᱟᱶᱛᱟ ᱨᱤᱱ ᱥᱟᱯᱟᱵ ᱛᱤ ᱠᱚ᱾ ᱢᱟᱨᱟᱝ ᱵᱩᱨᱩ ᱡᱟᱦᱮᱨ ᱟᱭᱳ, ᱞᱟᱹᱭ ᱠᱮᱭᱟ ᱵᱤᱱ, ᱞᱟᱹᱭ ᱠᱮᱭᱟ ᱯᱮ ᱢᱚᱬᱮ ᱠᱚ ᱛᱩᱨᱩᱭ ᱠᱚ, ᱚᱠᱟᱭᱮᱱᱟ ᱠᱚ ᱩᱱᱠᱩ ᱟᱹᱥᱩᱞ ᱥᱤᱢ, ᱥᱩᱠᱨᱤ, ᱰᱟᱝᱨᱤ, ᱠᱟᱰᱟ, ᱢᱮᱨᱚᱢ, ᱮᱢᱟᱱ ᱡᱤᱭᱟᱹᱞᱤ ᱠᱚ, ᱚᱠᱟᱭᱮᱱᱟ ᱠᱚ ᱠᱷᱮᱨᱣᱟᱲ ᱵᱤᱨᱟᱹᱫᱟᱹᱞᱤ ᱜᱟᱲ ᱨᱟᱡᱽᱯᱟᱴ, ᱛᱷᱤᱨᱮᱱᱟ ᱪᱤᱠᱟᱹᱛᱮ ᱡᱚᱢᱠᱟᱣ ᱡᱩᱢᱤᱫ ᱛᱩᱢᱫᱟᱜ ᱴᱟᱢᱟᱠ ᱰᱷᱟᱠ ᱨᱮᱜᱽᱲᱟ, ᱜᱷᱩᱲᱤ ᱯᱟᱭᱜᱚᱱ, ᱞᱤᱯᱷᱩᱨ ᱡᱷᱚᱢᱚᱨ ᱡᱷᱚᱢᱚᱨ ᱥᱟᱭᱚᱢ ᱪᱷᱟᱰᱮ? ᱚᱠᱟᱭᱮᱱᱟ ᱦᱚᱲ ᱦᱚᱯᱚᱱᱟᱜ ᱩᱯᱨᱩᱢ, ᱦᱚᱨᱚᱜ ᱥᱟᱯᱟᱵ, ᱥᱤᱠᱟᱹ ᱠᱷᱚᱫᱟ, ᱯᱟᱱ ᱠᱟᱴᱟ, ᱞᱩᱛᱩᱨ ᱯᱷᱮᱨ ᱯᱷᱤᱨᱤ, ᱵᱟᱡᱩᱵᱟᱞᱟ, ᱠᱷᱟᱰᱩ, ᱨᱩᱯᱮ ᱜᱚᱲᱦᱚᱱ ᱯᱟᱭᱜᱚᱱ, ᱯᱟᱹᱣᱲᱤ ᱞᱟᱲᱟᱣ ᱯᱤᱪᱷᱤ ᱡᱷᱚᱢ ᱡᱷᱚᱢ ᱥᱟᱰᱮ ᱦᱟᱢᱟᱞ ᱵᱟᱡᱩᱵᱟᱞᱟ ᱥᱟᱵᱟᱫ᱾ ᱟᱫ ᱮᱱᱟ ᱪᱮᱫ ᱯᱤᱲᱤ ᱯᱤᱴᱟᱹᱨᱤ ᱨᱮ ᱫᱚᱦᱚ ᱵᱟᱭ ᱫᱷᱩᱛᱤ ᱞᱚᱢᱛᱷᱚᱢ, ᱞᱤᱥᱚᱭ ᱞᱚᱥᱚᱭ ᱞᱩᱢᱟᱹᱝ ᱥᱩᱛᱟᱹᱢ ᱛᱮᱛᱮᱧ ᱯᱟᱹᱧᱪᱤ ᱥᱟᱹᱲᱤ, ᱥᱩᱠᱷᱟᱹᱞᱤ ᱫᱷᱟᱹᱨᱛᱤ ᱪᱮᱫᱟᱜ ᱮ ᱟᱫ ᱞᱮᱫᱟ ᱡᱤᱭᱚᱱ, ᱡᱤᱭᱚᱱ ᱦᱚᱨᱟ ᱢᱟᱱᱛᱟᱨ ᱵᱟᱠᱷᱮᱲ ᱦᱟᱞᱮ ᱰᱟᱞᱮ, ᱚᱠᱚᱭ ᱴᱷᱮᱱ ᱠᱩᱠᱞᱤᱧ ᱫᱚᱦᱚᱭᱟ, ᱚᱠᱚᱭᱮ ᱤᱢᱟᱹᱧᱟ ᱛᱮᱞᱟ? ᱮᱜᱳ, ᱤᱧ ᱨᱤᱱ ᱜᱟᱛᱮ ᱠᱚ, ᱟᱯᱮ ᱪᱮᱫ ᱥᱟᱹᱨᱤ ᱜᱮᱯᱮ ᱦᱩᱭᱩᱜᱼᱟ ᱠᱟᱨᱟᱢ ᱥᱟᱹᱠᱷᱤ ᱥᱟᱹᱨᱤ ᱜᱟᱛᱮ? ᱛᱮᱦᱮᱧ ᱵᱟᱝ ᱨᱮᱦᱚᱸ 700 ᱥᱟᱥᱟᱭ ᱥᱮᱨᱢᱟ ᱛᱟᱭᱚᱢ ᱛᱮ ᱨᱮᱦᱚᱸᱧ ᱛᱚᱞᱟᱥ ᱧᱟᱢᱟ ᱟᱹᱫᱤᱵᱟᱹᱥᱤ ᱵᱤᱨ ᱥᱟᱱᱛᱟᱲ ᱢᱟᱨᱮ ᱦᱟᱯᱲᱟᱢ ᱠᱚᱣᱟᱜ ᱠᱷᱮᱨᱣᱟᱲ ᱱᱟᱜᱟᱢ ᱥᱟᱢᱟᱱᱚᱢ ᱛᱷᱟᱹᱨᱤ ᱪᱮᱛᱟᱱ ᱡᱩᱞᱩᱜ ᱦᱤᱨᱟᱹ ᱢᱟᱹᱱᱤᱠ ᱫᱤᱣᱦᱤ ᱵᱟᱹᱛᱤ᱾ ᱤᱧᱟᱜ ᱦᱟᱞᱚᱛ ᱧᱮᱞ ᱠᱟᱛᱮ ᱞᱮᱠᱷᱟ ᱥᱟᱸᱜᱮ ᱠᱚᱠᱚ ᱢᱮᱢᱮᱱ ᱠᱟᱱᱟ, ᱚᱱᱚᱬᱦᱤᱭᱟᱹ ᱫᱚ ᱠᱷᱮᱯᱟ ᱠᱚᱝᱠᱟ ᱵᱚᱦᱚᱜ ᱵᱟᱹᱲᱤᱡ ᱟᱠᱟᱱ ᱛᱟᱭᱟ᱾ ᱚᱱᱟ ᱛᱮᱜᱮᱧ ᱧᱮᱞ ᱧᱟᱢ ᱮᱫᱟ ᱱᱟᱦᱟᱜ ᱦᱚᱨᱟ ᱨᱮ ᱫᱟᱲᱟᱝ ᱜᱟᱰᱟ ᱥᱟᱶᱛᱮ ᱫᱩᱞ ᱢᱤᱫ ᱥᱚᱵᱚᱨ ᱱᱟᱠᱷᱟ ᱱᱟᱹᱭᱮ ᱞᱟᱸᱫᱟᱭᱮᱜᱼᱟ᱾ ᱪᱚᱨ ᱡᱤᱛᱟᱹ ᱵᱟᱹᱞᱤ ᱡᱟᱛᱨᱟ ᱯᱚᱨᱚᱵᱮ ᱮᱱᱮᱡ ᱠᱟᱱᱟ, ᱥᱮᱨᱮᱧ ᱮᱫᱟᱭ, ᱥᱮᱨᱮᱧ ᱛᱟᱞᱟᱨᱮ ᱛᱟᱠᱮᱨᱚᱜ ᱠᱟᱱᱟ, ᱮ ᱴᱟᱢᱟᱠ ᱥᱟᱰᱮ ᱠᱟᱱ, ᱥᱟᱰᱮ ᱠᱟᱱ, ᱛᱩᱢᱫᱟᱜ ᱴᱟᱢᱟᱠ ᱥᱟᱰᱮ ᱠᱟᱱ᱾ ᱥᱚᱵᱚᱨ ᱱᱟᱠᱷᱟ ᱱᱟᱹᱭ ᱜᱤᱛᱤᱞ ᱨᱮ ᱰᱷᱟᱠ ᱨᱮᱜᱽᱲᱟ ᱡᱷᱟᱹᱭ ᱠᱚᱨᱛᱟᱞ ᱟᱹᱰᱤ ᱡᱳᱨ ᱛᱮ ᱥᱟᱰᱮ ᱠᱟᱱᱟ᱾ ᱦᱚᱦᱚᱭᱮᱜᱼᱟᱭ ᱥᱚᱥ ᱜᱷᱟᱹᱴᱤ, ᱢᱮᱨᱟᱞ ᱜᱷᱟᱹᱴᱤ, ᱛᱮᱞᱠᱩᱯᱤ ᱜᱟᱹᱭᱟᱹ ᱜᱷᱟᱴ, ᱵᱟᱨᱱᱤ ᱡᱟᱝ ᱵᱟᱦᱟ, ᱵᱚᱦᱮᱞ ᱯᱚᱨᱚᱵᱽ, ᱫᱩᱠᱷᱟᱹᱞᱤ ᱨᱟᱦᱟ ᱛᱮ ᱛᱤᱨᱭᱟᱹᱣ ᱵᱟᱱᱟᱢ, ᱥᱚᱱᱟ ᱢᱩᱦᱤᱱ ᱛᱩᱯᱩᱱ ᱴᱷᱟᱶ ᱨᱮ ᱛᱤᱨᱤ ᱛᱤᱨᱭᱟᱹᱣ ᱡᱚᱲ, ᱡᱩᱨᱤ ᱵᱟᱱᱟᱢ ᱧᱚᱦᱚᱲ ᱧᱚᱦᱚᱲ, ᱵᱟᱠᱷᱮᱲ ᱮᱫᱟᱭ ᱥᱮᱫᱟᱭ ᱚᱱᱚᱬᱦᱮ ᱵᱤᱱᱛᱤ ᱢᱟᱱᱛᱟᱨ, ᱪᱤᱨᱜᱟᱹᱞ ᱡᱷᱟᱨᱱᱤ ᱚᱨᱚᱝ ᱮᱫᱟᱭ ᱥᱟᱹᱞ ᱫᱮᱨᱮᱧ ᱥᱟᱠᱣᱟ, ᱵᱤᱧ ᱠᱚ ᱚᱞᱚᱝ ᱥᱟᱢᱟᱱᱚᱢ ᱯᱤᱲᱦᱤ ᱮᱵᱷᱮᱱ ᱥᱟᱠᱣᱟ, ᱫᱷᱤᱨᱤ ᱜᱟᱲ ᱥᱤᱱᱤ ᱨᱮ ᱵᱟᱲᱚᱦᱤ ᱪᱤᱱᱛᱮ ᱵᱚᱸᱜᱟ ᱜᱷᱟᱱᱴᱤ ᱨᱤᱲᱤᱧ ᱨᱤᱲᱤᱧ, ᱫᱷᱤᱨᱤ ᱜᱟᱲ ᱠᱟᱯᱟᱴ ᱨᱚᱛᱚᱱ ᱠᱟᱲᱦᱟᱲ ᱥᱤᱧ ᱥᱤᱞᱯᱤᱧ ᱡᱷᱤᱡᱩᱜ ᱠᱟᱱᱟ, ᱦᱚᱦᱚᱭᱮᱫᱟᱭ ᱡᱩᱜᱽ ᱡᱤᱭᱟᱹᱲ ᱥᱚᱥᱱᱚᱜ, ᱮᱵᱷᱮᱱᱚᱜ ᱯᱮ, ᱪᱤᱨᱜᱟᱹᱞᱚᱜ ᱯᱮ, ᱫᱟᱲ ᱢᱟᱠᱟᱲ ᱫᱟᱲᱮ ᱦᱟᱛᱟᱝ ᱞᱟᱥᱮᱨ ᱦᱟᱛᱟᱝ ᱟᱛᱮ ᱦᱮᱸᱫᱮ ᱦᱚᱲᱢᱚ ᱟᱹᱫᱤᱢ ᱵᱚᱸᱜᱟ ᱰᱟᱹᱰᱤ ᱠᱷᱚᱱ ᱛᱚᱣᱟ ᱞᱮᱠᱟᱱ ᱫᱟᱜ ᱞᱤᱸᱡᱤ ᱱᱟᱬᱜᱚᱱ ᱠᱟᱱᱟ, ᱚᱱᱟ ᱧᱩ ᱠᱟᱛᱮ ᱧᱟᱢ ᱨᱩᱣᱟᱹᱲ ᱯᱮ ᱞᱟᱦᱟᱱᱛᱤ ᱫᱤᱥᱟᱹ᱾ ᱮᱜᱳ ᱤᱧ ᱨᱤᱱ ᱜᱟᱛᱮ ᱠᱚ, ᱟᱯᱮ ᱵᱟᱝ ᱯᱮ ᱟᱸᱡᱚᱢᱮᱫ ᱨᱮᱦᱚᱸ, ᱥᱩᱥᱩᱨ ᱵᱟᱝ ᱛᱩᱲᱤᱝ ᱠᱟᱱ ᱞᱮᱠᱟ ᱤᱧᱤᱧ ᱟᱸᱡᱚᱢ ᱧᱟᱢ ᱮᱫᱟ ᱯᱩᱥᱴᱟᱹ ᱜᱮ ᱪᱩᱵᱟᱹᱜ ᱟᱠᱟᱱ ᱞᱮᱠᱟ ᱦᱤᱦᱤᱲᱤ ᱯᱤᱯᱤᱲᱤ ᱠᱷᱚᱡᱽ ᱠᱟᱢᱟᱱ ᱦᱟᱨᱟᱛᱟ ᱥᱟᱥᱟᱝ ᱵᱮᱲᱟ ᱠᱷᱚᱱ ᱡᱩᱜᱽ ᱡᱤᱛᱠᱟᱹᱨ ᱱᱟᱜᱟᱢᱮ ᱦᱚᱦᱚᱭᱮᱫᱟ᱾ ᱟᱹᱰᱤ ᱡᱳᱨ ᱛᱮ ᱴᱷᱮᱨ ᱢᱟᱱᱛᱟᱨ ᱞᱮᱠᱟ ᱜᱟᱨᱡᱟᱣ ᱟᱛᱮᱭ ᱦᱚᱦᱚᱭᱮᱫᱟ᱾ ᱱᱤᱥᱟᱹᱛᱮ ᱟᱫ ᱟᱠᱟᱱ ᱫᱤᱥᱟᱹ ᱥᱤᱠᱷᱱᱟᱹᱛ ᱛᱟᱭᱚᱢ ᱟᱠᱟᱱ ᱟᱹᱫᱤᱢ ᱡᱟᱹᱛᱤ, ᱛᱟᱨᱟᱞ ᱵᱟᱥᱟᱞ ᱪᱷᱤᱱ ᱪᱷᱟᱹᱛᱩᱨ ᱡᱟᱹᱛᱤ, ᱡᱩᱢᱤᱫ ᱛᱮ ᱛᱤᱸᱜᱩᱱ ᱯᱮ, ᱟᱞᱚ ᱟᱞᱚᱯᱮ ᱵᱚᱛᱚᱨᱚᱜᱼᱟ᱾ ᱤᱧᱟᱹᱜ ᱫᱚᱥᱟᱨ ᱚᱱᱚᱬᱦᱮ ᱮᱥᱠᱟᱨ᱾ ᱛᱟᱲᱟᱢ ᱛᱟᱲᱟᱢ ᱛᱮ ᱩᱱᱫᱚ ᱡᱤᱭᱚᱱ ᱰᱟᱦᱟᱨ ᱨᱮ ᱟᱹᱰᱤ ᱛᱮᱫ ᱜᱤᱧ ᱞᱟᱦᱟ ᱦᱮᱡ ᱟᱠᱟᱱᱟ᱾ ᱜᱚᱲᱚᱢ ᱵᱟ, ᱟᱭᱳ ᱵᱟᱵᱟ ᱛᱮᱠᱚ ᱫᱚ ᱠᱚ ᱞᱟᱦᱟ ᱟᱠᱟᱱᱟ ᱵᱟᱝ ᱨᱩᱣᱟᱹᱲ ᱫᱤᱥᱚᱢ ᱛᱮ᱾ ᱢᱟᱨᱟᱝ ᱫᱟᱹᱭ ᱫᱚ ᱡᱟᱶᱟᱭ ᱚᱲᱟᱜ, ᱦᱩᱰᱤᱧ ᱵᱚᱭᱦᱟ ᱦᱚᱸ ᱵᱟᱦᱨᱮ ᱫᱤᱥᱚᱢ ᱠᱟᱹᱢᱤ ᱱᱟᱞᱦᱟ ᱡᱚᱝ᱾ ᱚᱱᱟᱛᱮ ᱛᱟᱲᱟᱢ ᱰᱟᱦᱟᱨ ᱨᱮ ᱜᱟᱛᱮ ᱛᱤᱧ ᱫᱚ ᱵᱤᱴᱤ, ᱵᱟᱹᱵᱩ ᱟᱨ ᱡᱤᱣᱤ ᱡᱩᱨᱤ᱾ ᱟᱪᱠᱟ ᱜᱮ ᱥᱮᱴᱮᱨ ᱟᱹᱫᱤᱧᱟ ᱛᱟᱭᱚᱢ ᱥᱮᱱ ᱜᱚᱦᱚᱲ ᱨᱩᱣᱟᱹᱲ ᱚᱥᱟᱹᱜᱩᱱ ᱥᱟᱛᱟᱢ᱾ ᱛᱤ ᱡᱟᱸᱜᱟ ᱦᱚᱲᱢᱚ ᱛᱤᱧ ᱫᱚ ᱱᱟᱦᱟᱜ ᱫᱟᱲᱢᱟᱠᱟᱲ ᱨᱮᱦᱚᱸ ᱟᱡᱟᱨ ᱟᱹᱪᱷᱤᱢ ᱛᱮᱜᱮᱧ ᱞᱚᱦᱚ ᱡᱩᱨᱤ ᱟᱠᱟᱱᱟ᱾ ᱚᱱᱟ ᱛᱮᱜᱮ ᱜᱷᱟᱨᱚᱸᱡᱽ ᱨᱮᱱᱟᱜ ᱟᱸᱜᱤᱵᱷᱟᱨ ᱫᱚ ᱩᱱᱤ ᱜᱮᱭ ᱫᱤᱯᱤᱞ ᱟᱠᱟᱫᱟ᱾ ᱟᱞᱮᱭᱟᱜ ᱚᱲᱟᱜ ᱨᱟᱪᱟᱨᱮ ᱴᱤᱱ ᱛᱮ ᱫᱟᱵ ᱟᱠᱟᱱ ᱪᱟᱞᱟᱨᱮ ᱥᱮᱛᱟᱜ ᱠᱷᱚᱱᱤᱧ ᱫᱩᱲᱩᱵ ᱠᱚᱜᱼᱟ ᱵᱟᱵᱮᱨ ᱯᱟᱨᱠᱚᱢ ᱨᱮ ᱮᱥᱠᱟᱨ ᱜᱮ᱾ ᱢᱚᱱᱮ ᱦᱩᱭᱩᱜᱼᱟ ᱤᱧ ᱫᱚ ᱫᱷᱟᱹᱨᱛᱤ ᱡᱟᱠᱟᱛ ᱨᱤᱱᱤᱡ ᱞᱮᱸᱰᱟ ᱡᱚᱨᱟ ᱜᱷᱟᱨᱚᱸᱡᱽ, ᱫᱷᱟᱹᱨᱛᱤ ᱨᱤᱱᱤᱡ ᱚᱵᱷᱟᱜᱤᱭᱟᱹ ᱵᱟᱹᱯᱩᱲᱤᱡ ᱦᱚᱨᱦᱚᱭᱤᱡ᱾ ᱜᱷᱟᱨᱚᱸᱡᱽ ᱪᱚᱦᱚᱞ ᱦᱟᱢᱟᱞ ᱪᱤᱛᱟᱹᱨ ᱡᱷᱟᱞᱠᱟᱣ ᱨᱟᱠᱟᱵᱼᱟ ᱡᱤᱣᱤ ᱡᱩᱨᱤᱭᱟᱜ ᱢᱮᱫᱦᱟ ᱢᱩᱴᱷᱟᱹᱱ ᱨᱮ᱾ ᱤᱧ ᱢᱟ ᱮᱠᱟᱞ ᱵᱟᱝ ᱪᱚᱦᱚᱞ ᱧᱮᱧᱮᱞ ᱧᱮᱧᱮᱞᱤᱭᱟᱹ᱾ ᱵᱤᱴᱤ ᱵᱟᱹᱵᱩ ᱛᱤᱠᱤᱱ ᱤᱛᱩᱱ ᱟᱥᱲᱟ, ᱢᱟᱦᱟ ᱵᱤᱫᱽᱭᱟᱹᱜᱟᱲ ᱠᱚᱨᱮ ᱤᱱᱟᱹ ᱱᱤᱭᱟᱹ ᱠᱟᱹᱢᱤ ᱠᱷᱟᱹᱛᱤᱨ ᱩᱱᱤ ᱦᱚᱸ᱾ ᱤᱧ ᱫᱚ ᱮᱥᱠᱟᱨ ᱜᱮ ᱢᱟᱴᱟᱨ ᱢᱩᱴᱩᱨ ᱟᱛᱤᱧ ᱫᱩᱲᱩᱵ ᱠᱚᱜᱼᱟ᱾ ᱱᱤᱦᱤᱨᱞᱟᱹ ᱦᱚᱲ ᱞᱮᱠᱟ ᱦᱟᱱᱛᱮ ᱱᱟᱛᱮᱧ ᱠᱚᱭᱚᱜ ᱵᱟᱲᱟᱭᱟ᱾ ᱠᱷᱮᱛ ᱟᱲᱮ, ᱥᱤᱢᱟᱹ ᱟᱹᱥᱭᱟᱹᱲ ᱨᱮ ᱛᱟᱞᱮ ᱠᱷᱤᱡᱩᱨ, ᱩᱞ ᱠᱟᱱᱴᱷᱟᱲ, ᱢᱟᱫ ᱡᱷᱟᱲ, ᱟᱨᱦᱚᱸ ᱮᱢᱟᱱ ᱛᱮᱭᱟᱜ ᱦᱩᱱᱟᱹᱨ ᱦᱩᱱᱟᱹᱨ ᱫᱟᱨᱮ ᱱᱟᱹᱲᱤ᱾ ᱪᱮᱨᱚ ᱠᱤᱥᱱᱤ ᱰᱷᱤᱯᱪᱩᱭ, ᱢᱤᱨᱩ ᱯᱚᱛᱟᱢ, ᱰᱟᱹᱠ ᱵᱮᱜᱚᱨ ᱟᱨᱦᱚᱸ ᱟᱹᱰᱤ ᱞᱮᱠᱟᱱ ᱪᱮᱬᱮ ᱪᱩᱯᱨᱤᱡ ᱠᱚ ᱩᱰᱟᱹᱣ ᱵᱟᱲᱟᱭ ᱠᱟᱱᱟ᱾ ᱚᱲᱟᱜ ᱥᱟᱢᱟᱝ ᱪᱷᱟᱴᱠᱟ ᱠᱷᱟᱹᱨᱟᱹᱭ ᱨᱮᱱᱟᱜ ᱰᱚᱜᱚᱨ ᱡᱚᱵᱟ ᱢᱟᱹᱞᱤ ᱠᱚᱨᱵᱩᱨᱤ ᱵᱟᱦᱟ ᱤᱧ ᱥᱮᱱᱮ ᱠᱚᱭᱚᱜ ᱠᱟᱜᱼᱟ᱾ ᱠᱚᱭᱚᱜ ᱠᱟᱛᱮ ᱤᱧᱟᱜ ᱮᱥᱠᱟᱨ ᱡᱤᱭᱚᱱ ᱨᱮᱱᱟᱜ ᱦᱟᱞᱮ ᱰᱟᱞᱮ ᱦᱟᱞᱚᱛᱮ ᱟᱸᱜᱚᱪ ᱟᱹᱭᱠᱟᱹᱣᱟ᱾ ᱥᱩᱨ ᱥᱟᱺᱜᱤᱧ ᱜᱟᱛᱮ ᱯᱮᱲᱟ ᱠᱚᱦᱚᱸ ᱟᱫᱚ ᱵᱩᱜᱤ ᱵᱟᱹᱲᱤᱡ ᱵᱚᱨᱜᱚᱱ ᱵᱟᱝ ᱠᱚ ᱦᱟᱛᱟᱣ ᱛᱤᱧᱟ᱾ ᱧᱮᱧᱮᱞ ᱦᱚᱸ ᱵᱟᱝ ᱠᱚ ᱦᱤᱡᱩᱜᱼᱟ᱾ ᱦᱟᱭ ᱡᱤᱭᱚᱱ ᱯᱤᱲᱦᱤ! ᱥᱮᱫᱟᱭ ᱢᱟᱨᱮ ᱠᱟᱛᱷᱟᱧ ᱩᱭᱦᱟᱹᱨ ᱞᱮᱠᱷᱟᱱ ᱛᱷᱤᱨ ᱛᱷᱤᱨ ᱛᱮ ᱡᱚᱦᱟ ᱪᱮᱛᱟᱱ ᱛᱮ ᱢᱮᱫ ᱫᱟᱜ ᱡᱚᱨᱚ ᱱᱟᱬᱜᱚᱱᱟ᱾ ᱪᱤᱠᱟᱹ ᱛᱮᱭᱟᱜ ᱪᱮᱫ ᱦᱚᱸ ᱵᱟᱹᱱᱩᱜᱼᱟ᱾ ᱦᱮᱸᱡᱮ ᱨᱚᱲᱮ ᱢᱮᱫ ᱫᱟᱜ ᱡᱚᱫ ᱡᱚᱫ ᱛᱤᱧ ᱟᱸᱡᱚᱢᱟ᱾ ᱚᱠᱚᱭ ᱪᱚᱭ ᱢᱮᱱᱟ, "ᱦᱮᱡ ᱟᱠᱟᱱᱟᱢ ᱮᱥᱠᱟᱨ ᱜᱮ, ᱨᱩᱣᱟᱹᱲ ᱪᱟᱞᱟᱜ ᱟᱢ ᱮᱥᱠᱟᱨ ᱜᱮ, ᱱᱚᱣᱟ ᱫᱷᱩᱲᱤ ᱫᱷᱟᱹᱨᱛᱤ ᱨᱮ ᱟᱨ ᱠᱚ ᱥᱟᱶᱛᱮ ᱛᱟᱦᱮᱱᱟᱢ ᱢᱤᱫ ᱫᱤᱱ ᱵᱟᱨᱥᱤᱧ ᱞᱟᱹᱜᱤᱫ ᱜᱮ᱾" ᱤᱧᱟᱹᱜ ᱛᱮᱥᱟᱨ ᱚᱱᱚᱬᱦᱮ, ᱨᱟᱭ ᱠᱟᱠᱲᱟ᱾ ᱟᱢ ᱴᱷᱮᱱ ᱫᱚ ᱤᱧ ᱞᱟᱹᱠᱛᱤ ᱨᱮ ᱵᱟᱹᱧ ᱞᱟᱜᱟᱜ ᱨᱮᱦᱚᱸ, ᱩᱱᱠᱩ ᱴᱷᱮᱱ ᱫᱚ ᱤᱧᱟᱹᱜ ᱟᱹᱰᱤᱜᱟᱱ ᱜᱚᱱᱚᱝ᱾ ᱥᱚᱢᱟᱡᱽ ᱥᱟᱶᱛᱟ ᱫᱤᱥᱚᱢ ᱨᱤᱱᱤᱡ ᱨᱟᱭ ᱠᱟᱠᱲᱟ, ᱚᱠᱟ ᱨᱮᱜᱤᱧ ᱛᱟᱦᱮᱱᱟ, ᱨᱩᱯᱤᱧ ᱟᱹᱨᱩ ᱯᱷᱮᱨᱟᱣ ᱛᱤᱧᱟ᱾ ᱪᱤᱠᱟᱹᱛᱮᱢ ᱴᱷᱟᱹᱣᱠᱟᱹᱧᱟ ᱪᱮᱫ ᱞᱮᱠᱟ ᱤᱧᱟᱜ ᱨᱩᱯ, ᱚᱠᱟ ᱥᱟᱹᱨᱤ, ᱚᱠᱟ ᱮᱲᱮ? ᱧᱤᱫᱤᱨ ᱞᱮᱠᱟ ᱚᱛ ᱠᱷᱚᱱ ᱦᱟᱥᱟ ᱟᱹᱰᱤ ᱪᱚᱴ ᱤᱧ ᱨᱟᱠᱟᱵ ᱫᱟᱲᱮᱭᱟᱜᱼᱟ, ᱟᱨ ᱟᱹᱰᱤ ᱠᱮᱴᱮᱡ ᱢᱩᱫᱷᱩᱱ ᱦᱚᱸ ᱦᱟᱥᱟ ᱥᱟᱶᱛᱮᱧ ᱢᱮᱥᱟ ᱢᱚᱦᱚᱨ ᱢᱮᱴᱟᱣ ᱫᱟᱲᱮᱭᱟᱜᱼᱟ᱾ ᱤᱧ ᱦᱚᱛᱮᱡ ᱛᱮᱜᱮ ᱛᱚ ᱰᱟᱹᱞᱤᱡ ᱨᱮᱱᱟᱜ ᱱᱟᱱᱟ ᱦᱩᱱᱟᱹᱨ ᱥᱚᱸᱫᱷᱟᱲ ᱥᱚ ᱵᱟᱦᱟ, ᱛᱟᱨᱟᱞ ᱵᱟᱥᱟᱞ ᱦᱤᱨᱤᱡ ᱯᱟᱹᱥᱤᱨ ᱮᱱᱟ᱾ ᱟᱢᱟᱜ ᱠᱩᱠᱢᱩ ᱨᱮᱱᱟᱜ ᱛᱟᱞᱟ ᱧᱤᱫᱟᱹ ᱨᱮ ᱯᱤᱨᱤᱞ ᱯᱤᱨᱤᱞ ᱵᱮᱲᱟᱭ ᱨᱟᱠᱟᱵ ᱮᱱᱟ᱾ ᱤᱧᱮᱢ ᱴᱷᱟᱹᱣᱠᱟᱹ ᱫᱟᱲᱮᱭᱟᱹᱧ ᱨᱮᱦᱚᱸ, ᱤᱧ ᱫᱚ ᱵᱟᱢ ᱩᱨᱩᱢ ᱫᱟᱲᱮᱭᱟᱹᱧᱟ᱾ ᱦᱤᱸᱥᱤᱫ ᱦᱚᱭ ᱞᱮᱠᱟ ᱟᱹᱭᱠᱟᱹᱣᱤᱧᱟ, ᱢᱮᱱᱟᱧᱟ ᱢᱮᱱᱛᱮ ᱴᱷᱤᱠᱟᱹ ᱵᱩᱴᱟᱹ ᱜᱮ᱾ ᱢᱩᱴᱷᱟᱹᱱ ᱛᱮᱞᱟᱝ ᱵᱷᱮᱜᱟᱨ ᱵᱷᱮᱜᱟᱨ ᱜᱮ ᱨᱮᱦᱚᱸ, ᱧᱩᱛᱩᱢ ᱫᱚ ᱢᱤᱫ ᱜᱮ ᱛᱟᱞᱟᱝ᱾ ᱛᱟᱲᱟᱢ ᱯᱤᱪᱷᱤ ᱨᱩᱯ ᱟᱹᱨᱩ ᱯᱷᱮᱨᱟᱣ, ᱨᱟᱭ ᱠᱟᱠᱲᱟ, ᱨᱟᱭ ᱠᱟᱠᱲᱟ᱾ ᱤᱧᱟᱜ ᱯᱩᱱ ᱟᱱᱟᱜ ᱚᱱᱚᱬᱦᱮ, ᱨᱮᱭᱟᱲ ᱠᱟᱸᱲᱟ ᱟᱨ ᱠᱩᱠᱢᱩ᱾ ᱥᱤᱨᱡᱚᱱ ᱞᱤᱞᱟᱹ ᱨᱮᱭᱟᱜ ᱢᱤᱫ ᱦᱟᱹᱴᱤᱧ ᱨᱮᱭᱟᱲ ᱠᱟᱸᱲᱟ ᱡᱟᱹᱯᱤᱫ ᱟᱠᱟᱫᱟᱭ ᱩᱯᱟᱹᱥ ᱡᱤᱨᱟᱹᱣ ᱵᱷᱟᱫᱚᱨ ᱵᱚᱸᱜᱟ᱾ ᱥᱩᱨ ᱨᱮ ᱟᱴᱟᱞ ᱟᱴᱟᱞ ᱜᱤᱛᱤᱡ ᱡᱤᱨᱟᱹᱣ ᱧᱤᱫᱟᱹ ᱥᱟᱶᱟᱭ ᱯᱩᱠᱷᱨᱤ᱾ ᱠᱩᱠᱢᱩ ᱦᱚᱸ ᱫᱷᱚᱨᱚᱢ ᱵᱷᱚᱨᱚᱢ ᱪᱤᱱᱛᱮ ᱨᱟᱡᱽᱨᱟᱱᱤ ᱪᱚᱦᱚᱞ ᱫᱚᱦᱚ ᱟᱠᱟᱫᱟᱭ ᱟᱺᱜᱤᱵᱷᱟᱹᱨᱤᱭᱟᱹ ᱨᱟᱡᱚᱥᱴᱤ ᱯᱟᱴ᱾ ᱛᱤᱱᱟᱹᱜ ᱚᱠᱛᱚ ᱞᱟᱦᱟᱜ ᱠᱟᱱᱟ, ᱩᱱᱟᱹᱜ ᱜᱮ ᱥᱚᱫᱚᱨᱚᱜ ᱠᱟᱱᱟ ᱦᱩᱱᱟᱹᱨ ᱦᱩᱱᱟᱹᱨ ᱠᱟᱹᱨᱫᱷᱟᱹᱱᱤ᱾ ᱥᱮᱨᱢᱟ ᱥᱟᱡᱟᱣ ᱟᱠᱟᱱ ᱥᱮᱸᱫᱽᱨᱟ ᱠᱚᱲᱟ ᱥᱟᱶᱛᱮ ᱥᱮᱛᱟ ᱵᱩᱰᱷᱤ ᱯᱟᱨᱠᱚᱢ, ᱵᱮᱸᱜᱮᱫ ᱜᱮ ᱜᱩᱣᱟᱹ ᱵᱟᱦᱟ ᱪᱟᱸᱫᱚ ᱤᱯᱤᱞ᱾ ᱢᱚᱱᱮ ᱡᱤᱣᱤ ᱠᱩᱥᱤ ᱠᱟᱛᱮ ᱞᱟᱸᱫᱟ ᱞᱟᱸᱫᱟ ᱛᱮ ᱟᱹᱛᱤᱧ ᱮᱫᱟᱭ ᱥᱤᱨᱡᱚᱱ ᱵᱟᱛᱷᱟᱣ ᱛᱟᱥᱟᱜ ᱚᱢᱚᱱ ᱚᱛ ᱨᱮ᱾ ᱨᱮᱸᱜᱮᱡ ᱟᱨ ᱞᱟᱞᱚᱪ ᱥᱟᱶᱛᱮ ᱠᱟᱛᱮ ᱥᱟᱶᱛᱟ ᱥᱮ ᱨᱟᱣᱟᱜ ᱥᱮᱴᱮᱨ ᱟᱹᱠᱤᱱ ᱠᱟᱱᱟᱭ ᱵᱤᱨ ᱦᱚᱨᱤᱱ ᱠᱩᱱᱟᱹᱢᱤ᱾ ᱦᱚᱭᱛᱮ ᱦᱤᱞᱟᱹᱜ ᱠᱟᱱᱟ ᱱᱟᱨᱮ ᱱᱟᱲᱠᱟ ᱥᱟᱦᱮᱫ ᱡᱤᱭᱚᱱ ᱟᱹᱰᱤ ᱜᱟᱹᱦᱤᱨ ᱵᱩᱠᱟᱹ ᱵᱟᱦᱟ ᱠᱷᱚᱱ᱾ ᱵᱮᱨᱮᱫ ᱠᱟᱱᱟᱭ ᱚᱠᱛᱚ ᱥᱤᱸᱜᱟᱹᱲ ᱟᱹᱛᱤᱧ ᱟᱹᱛᱤᱧ ᱟᱡᱟᱜ ᱱᱤᱛᱚᱜ ᱫᱚ ᱯᱟᱹᱨᱤ᱾ ᱛᱮᱨᱫᱮᱡ ᱪᱷᱟᱱᱚᱜ ᱧᱩᱛᱟᱹᱨ ᱧᱤᱫᱟᱹ ᱠᱟᱨᱤᱱᱫᱟᱝ ᱫᱟᱨᱟᱭ ᱩᱱᱤᱭᱟᱜ ᱦᱚᱸ ᱦᱟᱹᱨ᱾ ᱡᱷᱟᱞᱠᱟᱣ ᱨᱟᱠᱟᱵ ᱮᱱᱟ ᱵᱤᱡᱽᱞᱤ ᱡᱷᱟᱞᱟᱠ ᱡᱷᱟᱞᱠᱟᱣ ᱡᱷᱟᱞᱟᱠ, ᱵᱚᱛᱚᱨ ᱜᱮ ᱛᱷᱩᱛᱤ ᱞᱮᱠᱟ ᱨᱤᱢᱤᱞ ᱥᱟᱰᱮ᱾ ᱛᱷᱟᱨ ᱛᱷᱟᱨᱟᱣ ᱮᱱᱟ ᱫᱷᱟᱹᱨᱛᱤ, ᱨᱮᱭᱟᱲ ᱠᱟᱸᱲᱟ ᱟᱨ ᱠᱩᱠᱢᱩ ᱧᱟᱯᱟᱢ ᱵᱟᱝ ᱦᱩᱭ ᱞᱮᱱᱟ ᱥᱟᱨ ᱥᱟᱹᱜᱩᱱ᱾ ᱤᱧᱟᱜ ᱢᱚᱬᱮᱭᱟᱱᱟᱜ ᱚᱱᱚᱬᱦᱮ, ᱪᱮᱨᱟ ᱯᱩᱸᱡᱤ ᱫᱟᱜ ᱡᱟᱹᱲᱤ᱾ ᱟᱹᱛᱩ ᱛᱟᱞᱟᱨᱮ ᱚᱲᱟᱜ, ᱥᱤᱨᱡᱚᱱᱤᱭᱟᱹᱣᱟᱜ ᱪᱷᱟᱹᱴᱭᱟᱹᱨ ᱪᱷᱟᱴᱠᱟ, ᱪᱮᱬᱮ ᱠᱚᱣᱟᱜ ᱪᱮᱦᱚᱨ ᱵᱮᱦᱚᱨ᱾ ᱵᱮᱨᱮᱫ ᱟᱭ ᱱᱮᱦᱚᱨ ᱛᱟᱞᱟᱨᱮ ᱤᱧᱟᱜ ᱡᱤᱭᱚᱱ᱾ ᱢᱤᱫ ᱫᱤᱱ ᱵᱟᱹᱭᱥᱟᱹᱠᱷ ᱮᱛᱚᱦᱚᱵ, ᱡᱷᱮᱸᱴ ᱪᱟᱸᱫᱚ ᱧᱤᱫᱟᱹ ᱡᱟᱹᱯᱤᱫ ᱠᱷᱚᱱ ᱚᱠᱚᱭ ᱪᱚᱭ ᱦᱚᱦᱚ ᱵᱮᱨᱮᱫ ᱠᱤᱫᱤᱧᱟ, "ᱮᱭ, ᱟᱸᱡᱚᱢ ᱮᱫᱟᱢ? ᱥᱤᱨᱡᱚᱱ ᱥᱟᱵᱟᱫ, ᱵᱮᱨᱮᱫ ᱢᱮ, ᱵᱮᱨᱮᱫ ᱢᱮ᱾" ᱡᱷᱟᱸᱜᱩᱞ ᱡᱷᱩᱞᱟᱹ ᱜᱚᱜ ᱠᱟᱛᱮ ᱜᱷᱮᱸᱴ ᱯᱚᱴᱚᱢ ᱫᱟᱦᱲᱤ ᱟᱛᱮ ᱛᱟᱲᱟᱢ ᱤᱫᱤ ᱢᱮ ᱪᱮᱨᱟ ᱯᱩᱸᱡᱤ ᱨᱮ ᱫᱟᱜ ᱡᱟᱹᱲᱤ ᱦᱤᱡᱩᱜ ᱞᱟᱦᱟ ᱨᱮᱜᱮ᱾ ᱥᱮᱴᱮᱨᱚᱜ ᱢᱮ ᱚᱸᱰᱮ ᱥᱚᱜ ᱥᱮᱴᱮᱡ ᱢᱚᱱᱮᱭᱟᱛᱮ, ᱛᱟᱺᱜᱤ ᱟᱠᱟᱫ ᱢᱮᱭᱟᱭ ᱚᱱᱚᱬᱦᱮ ᱫᱩᱞᱟᱹᱲᱤ ᱰᱟᱦᱟᱨ ᱨᱮ᱾ ᱢᱟᱨᱥᱟᱞ ᱵᱟᱹᱱᱩᱜ, ᱵᱤᱧ ᱠᱤᱫᱤᱧ ᱵᱟᱹᱦᱩᱛ ᱧᱩᱛᱟᱹᱛ, ᱟᱭᱳ ᱵᱟᱵᱟ ᱵᱚᱭᱦᱟ ᱢᱤᱥᱨᱟ ᱛᱮᱠᱚᱣᱟᱜ ᱥᱟᱹᱜᱟᱹᱭ ᱢᱟᱭᱟ ᱛᱚᱯᱟᱜ ᱠᱟᱛᱮ ᱵᱟᱹᱜᱤ ᱦᱚᱴᱚ ᱟᱠᱟᱫᱟᱹᱧ ᱡᱟᱱᱟᱢ ᱟᱹᱛᱩ᱾ ᱩᱠᱩᱨ, ᱚᱠᱟᱨᱮ ᱛᱟᱢ? ᱚᱠᱚᱭ ᱵᱟᱹᱱᱩᱜ ᱮᱭᱟ ᱚᱱᱚᱬᱦᱮ ᱫᱩᱞᱟᱹᱲᱤ? ᱩᱱᱤ ᱛᱚᱞᱟᱥ ᱛᱚᱞᱟᱥ ᱛᱮᱜᱮ ᱜᱟᱞᱟ ᱥᱟᱝ ᱡᱤᱭᱚᱱ ᱛᱤᱠᱤᱱ ᱮᱱᱟ ᱩᱢᱮᱨ, ᱵᱟᱹᱲᱛᱤ ᱤᱫᱤᱜ ᱠᱟᱱᱟ ᱞᱟᱸᱜᱟ ᱦᱮᱣᱟ, ᱠᱚᱞᱥᱟ ᱠᱚᱞᱥᱟ ᱛᱮ ᱨᱮᱸᱜᱮᱡ ᱛᱮᱛᱟᱝ᱾ ᱩᱠᱩᱨᱤᱭᱟᱱ ᱪᱮᱨᱟᱯᱩᱸᱡᱤ ᱨᱮ ᱫᱟᱜ ᱡᱟᱹᱲᱤ, ᱨᱚᱦᱚᱲ ᱵᱩᱨᱩ ᱥᱮᱸᱜᱮᱞ ᱮᱫᱽᱨᱮ ᱞᱮᱠᱟ ᱵᱩᱨᱩᱢ ᱟᱠᱟᱱ᱾ ᱚᱱᱚᱬᱦᱮ ᱞᱟᱹᱜᱤᱫ ᱵᱟᱧᱪᱟᱣ ᱥᱟᱱᱟᱧ ᱠᱟᱱᱟ᱾ ᱚᱱᱚᱬᱦᱮ ᱫᱩᱞᱟᱹᱲᱤ, ᱚᱠᱟᱨᱮ ᱢᱮᱱᱟᱜ ᱢᱮᱭᱟ? ᱫᱟᱠᱟ ᱵᱟᱝ ᱨᱮᱦᱚᱸ ᱟᱠᱟᱞ ᱵᱟᱱᱟᱢ, ᱫᱟᱜ ᱮᱢ ᱠᱟᱛᱮ ᱵᱟᱧᱪᱟᱣ ᱫᱚᱦᱚᱭ ᱛᱤᱧ ᱢᱮ ᱡᱤᱣᱤ, ᱟᱞᱚᱢ ᱢᱤᱪᱷᱟᱹ ᱦᱚᱪᱚᱣᱟᱜᱼᱟ ᱚᱛᱱᱚᱜ ᱥᱟᱹᱨᱤ ᱥᱟᱬᱮᱥ ᱟᱹᱨᱤ ᱪᱮᱨᱟᱯᱩᱸᱡᱤ ᱱᱟᱜᱟᱢ᱾ ᱤᱧᱟᱹᱜ ᱢᱩᱪᱟᱹᱫ ᱚᱱᱚᱬᱦᱮ, ᱵᱷᱮᱱᱛᱟ ᱵᱟᱠᱷᱮᱬ᱾ ᱟᱸᱡᱚᱢᱟᱹᱧ ᱥᱟᱹᱯᱤᱱ ᱟᱲᱟᱝ ᱥᱮᱨᱮᱧ, ᱠᱤᱥᱱᱤ ᱢᱟᱠᱚ ᱪᱮᱨᱚ ᱵᱮᱨᱚ, ᱦᱩᱣᱟᱹᱲ ᱢᱟᱠᱚ ᱞᱮᱵᱫᱟ ᱞᱟᱹᱛᱤᱧ᱾ ᱮᱞᱠᱷᱟ ᱯᱩᱨᱠᱷᱟᱹ ᱚᱴᱟᱝ ᱟᱠᱚ ᱞᱩᱵᱩᱭ ᱜᱤᱛᱤᱞ, ᱥᱤᱢ ᱥᱟᱸᱰᱤᱭᱟᱜ ᱠᱩᱠᱩᱲᱩ ᱪᱩᱛ ᱯᱷᱟᱫ ᱯᱷᱟᱫᱟᱣ ᱛᱮ, ᱵᱚᱭᱚᱞ ᱛᱩᱞᱟᱛᱮ, ᱫᱷᱟᱹᱨᱛᱤ ᱨᱮᱭᱟᱜ ᱪᱟᱨᱠᱷᱟ ᱯᱩᱛᱷᱤ ᱡᱤᱭᱚᱱ ᱟᱹᱨᱤ ᱞᱮᱠᱟᱛᱮ, ᱥᱮᱭᱟ ᱡᱟᱞᱢᱟᱜ ᱥᱟᱠᱟᱢ ᱞᱮᱠᱟ ᱢᱮᱫ ᱮ ᱡᱟᱹᱯᱤᱫᱟ᱾ ᱚᱴᱮᱡ ᱵᱤᱫᱞᱟᱹᱭ ᱵᱟᱨᱟᱠ ᱟᱸᱡᱚᱢᱚᱜ, ᱡᱷᱟᱨᱱᱤ ᱟᱲᱟᱝ ᱢᱤᱫ ᱞᱮᱛᱟᱲ, ᱩᱛᱱᱟᱹᱣ ᱟᱱᱟᱜ ᱟᱸᱫᱚᱲ᱾ ᱚᱨᱚᱥᱚᱨᱚ ᱵᱚᱛᱚᱨᱮᱢ ᱵᱩᱡᱷᱟᱹᱣᱟ, ᱦᱚᱨᱚᱜ ᱛᱮᱜᱮ ᱦᱩᱭᱩᱜ ᱛᱟᱢᱟ ᱫᱟᱨᱟᱢ ᱫᱟᱜ ᱰᱟᱹᱞᱤᱡ ᱞᱤᱯᱪᱷᱟᱹ ᱢᱩᱠᱷᱟᱹᱨ᱾ ᱛᱮᱞᱟ ᱠᱩᱠᱞᱤ ᱩᱱᱟᱹᱜ ᱵᱟᱲᱟᱭ ᱨᱮᱱᱟᱜ ᱞᱟᱹᱠᱛᱤ ᱵᱟᱹᱱᱩᱜᱼᱟ᱾ ᱫᱮᱞᱟ ᱞᱟᱝ ᱯᱟᱭᱨᱟ ᱞᱮᱱ ᱜᱮ, ᱡᱟᱞᱟ ᱫᱟᱜ, ᱨᱮᱭᱟᱲ ᱫᱟᱜ, ᱥᱤᱨᱤ ᱜᱟᱰᱟ ᱨᱮ ᱵᱟᱫᱲᱟ, ᱟᱯᱮᱭᱟᱜ ᱦᱮᱸᱫᱮ ᱩᱢᱩᱞ᱾ ᱟᱥᱨᱟᱭ ᱦᱨᱤᱫᱚᱭ ᱡᱤᱣᱤᱫ ᱫᱚ ᱵᱟᱹᱴᱤ ᱪᱟᱢᱟᱞ ᱪᱩᱢᱩᱞ, ᱪᱤᱠᱟᱹᱛᱮᱢ ᱥᱟᱦᱟᱣᱟ ᱮᱞᱠᱷᱟ ᱟᱹᱭᱩᱨ? ᱢᱤᱫ ᱯᱟᱦᱴᱟ ᱥᱟᱶᱟᱭ ᱫᱟᱹᱲ ᱞᱮᱛᱟᱲ ᱞᱮᱛᱟᱲ, ᱥᱟᱶᱦᱟ ᱠᱟᱹᱢᱤ ᱦᱚᱨᱟ ᱛᱮᱱᱚᱜ ᱠᱟᱱᱟ᱾ ᱡᱷᱟᱨᱟ ᱡᱟᱹᱲᱤ ᱫᱟᱜ ᱛᱮ ᱞᱚᱦᱚᱫ ᱪᱤᱱ ᱦᱮᱯᱨᱟᱣ ᱢᱟᱱᱰᱨᱟᱣ, ᱩᱰᱟᱹᱣ ᱪᱟᱞᱟᱜ ᱠᱟᱱᱟ ᱚᱱᱦᱮᱲᱟ ᱟᱬᱛᱤ, ᱞᱚ ᱦᱚᱪᱚᱱ ᱛᱷᱩᱛᱤ ᱜᱟᱞᱢᱟᱨᱟᱣ ᱮᱛᱚᱦᱚᱵ ᱟᱹᱨᱤ᱾ ᱱᱚᱣᱟ ᱡᱚᱱᱚᱢ ᱨᱮ ᱵᱟᱝ ᱨᱮᱦᱚᱸ, ᱛᱟᱭᱚᱢ ᱛᱟᱵᱮᱨ ᱡᱚᱱᱚᱢ ᱨᱮ ᱟᱥᱟᱧ ᱯᱩᱨᱟᱹᱣ ᱛᱟᱢᱟ, ᱜᱩᱨᱵᱷᱤᱱ ᱨᱤᱢᱤᱞ ᱦᱩᱭ ᱠᱟᱛᱮ᱾ ᱥᱟᱶᱦᱮᱫ ᱟᱠᱷᱲᱟ ᱠᱤᱸᱫᱤᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱥᱩᱨᱮᱱᱫᱨᱚᱱᱟᱛᱷ ᱦᱮᱢᱵᱨᱚᱢ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱚᱨᱚᱱ ᱦᱮᱢᱵᱨᱚᱢ᱾ ᱞᱮᱞᱮᱸᱜᱮᱫ ᱡᱚᱞᱟ ᱨᱮ, ᱯᱚᱭᱨᱟᱱᱤ ᱥᱟᱠᱟᱢ ᱛᱮᱛᱟᱱᱟ ᱨᱮ᱾ ᱢᱟᱹᱱᱢᱤ ᱥᱤᱨᱡᱚᱱ ᱳᱦᱟᱭ ᱪᱟᱸᱫᱚ ᱟᱢᱟᱜ ᱞᱤᱞᱟᱹ ᱜᱮ᱾ ᱢᱟᱹᱱᱢᱤ ᱥᱤᱨᱡᱚᱱ ᱳᱦᱟᱭ ᱪᱟᱸᱫᱚ ᱟᱢᱟᱜ ᱞᱤᱞᱟᱹ ᱜᱮ᱾ ᱞᱮᱞᱮᱸᱜᱮᱫ ᱡᱚᱞᱟ ᱨᱮ, ᱯᱚᱭᱨᱟᱱᱤ ᱥᱟᱠᱟᱢ ᱪᱮᱛᱟᱱ ᱨᱮ᱾ ᱢᱟᱹᱱᱢᱤ ᱥᱤᱨᱡᱚᱱ ᱳᱦᱟᱭ ᱪᱟᱸᱫᱚ ᱟᱢᱟᱜ ᱞᱤᱞᱟᱹ ᱜᱮ᱾ ᱢᱟᱹᱱᱢᱤ ᱥᱤᱨᱡᱚᱱ ᱳᱦᱟᱭ ᱪᱟᱸᱫᱚ ᱟᱢᱟᱜ ᱞᱤᱞᱟᱹ ᱜᱮ᱾ ᱢᱟᱹᱱᱢᱤ ᱟᱹᱠᱤᱞᱚᱜ ᱯᱮ, ᱯᱟᱯ ᱠᱷᱚᱱ ᱫᱚ ᱥᱟᱦᱟ ᱡᱚᱝᱟᱜ ᱯᱮ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱥᱤᱨᱡᱚᱱᱤᱭᱟᱹᱭ ᱵᱮᱡᱟᱨ ᱞᱮᱱᱠᱷᱟᱱ ᱥᱮᱸᱜᱮᱞ ᱫᱟᱜ ᱫᱚᱭ ᱡᱟᱹᱲᱤ᱾ ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚᱭ ᱛᱟᱦᱮᱸ ᱠᱟᱱᱟ ᱠᱚᱨᱚᱱ ᱦᱮᱢᱵᱨᱚᱢ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾